ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱪᱷᱟᱹᱴᱭᱟᱹᱨ ᱫᱚᱝ ᱥᱮᱨᱮᱧ᱾ ᱥᱮᱨᱮᱧ ᱨᱮᱫᱚ ᱜᱳᱞᱟᱯᱤ ᱦᱟᱸᱥᱫᱟ ᱟᱨ ᱥᱚᱨᱳᱡᱽᱢᱩᱱᱤ ᱴᱩᱰᱩ᱾ ᱜᱳᱞᱟᱯᱤ ᱦᱟᱸᱥᱫᱟᱲ ᱥᱟᱶᱛᱮᱱ ᱠᱚᱣᱟᱜ ᱪᱷᱟᱹᱴᱭᱟᱹᱨ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱜᱳᱞᱟᱯᱤ ᱦᱟᱸᱥᱫᱟ ᱟᱨ ᱥᱚᱨᱳᱡᱽᱢᱚᱱᱤ ᱴᱩᱰᱩ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱛᱮᱦᱮᱧ ᱯᱮ ᱢᱟᱦᱟ ᱨᱮ ᱢᱚᱦᱟᱨᱟᱥᱴᱨᱚ ᱥᱟᱸᱜᱷᱟᱨ ᱮ ᱮᱦᱚᱵ ᱟᱠᱟᱫᱼᱟ᱾ ᱥᱟᱸᱜᱷᱟᱨ ᱨᱮᱭᱟᱜ ᱛᱮᱦᱮᱧ ᱯᱩᱭᱞᱩ ᱢᱟᱦᱟ ᱨᱮ ᱩᱱᱤ ᱫᱚ ᱠᱳᱞᱦᱟᱯᱩᱨ ᱩᱰᱟᱹᱱ ᱜᱷᱟᱹᱴᱤ ᱨᱮᱭ ᱥᱮᱴᱮᱨᱮᱱᱟ᱾ ᱯᱚᱱᱚᱛ ᱜᱚᱢᱠᱮ ᱢᱟᱱᱚᱛᱟᱱ ᱥᱤ ᱯᱤ ᱨᱟᱫᱷᱟᱠᱨᱤᱥᱱᱚᱱ ᱫᱚ ᱩᱰᱟᱹᱱ ᱜᱷᱟᱹᱴᱤ ᱨᱮ ᱩᱱᱤᱭ ᱟᱛᱟᱝ ᱫᱟᱨᱟᱢ ᱠᱮᱫᱮᱭᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱣᱟᱨᱟᱱᱟ ᱱᱚᱜᱚᱨ ᱨᱮ ᱥᱨᱤ ᱣᱟᱨᱟᱱᱟ ᱢᱚᱦᱤᱞᱟ ᱥᱚᱢᱚᱵᱟᱭ ᱜᱳᱥᱴᱤᱭᱟᱜ ᱥᱚᱱᱮᱜᱚᱲ ᱦᱟᱥᱮᱞᱟᱝ ᱟᱠᱷᱲᱟ ᱨᱮ ᱥᱮᱞᱮᱫᱚᱜᱼᱟ᱾ ᱯᱩᱱᱮ ᱨᱮ ᱥᱤᱢᱵᱟᱭᱳᱥᱤᱥ ᱤᱱᱴᱟᱨᱱᱮᱥᱱᱟᱞ ᱟᱜ ᱰᱤᱢᱰ ᱤᱭᱩᱱᱤᱵᱷᱟᱨᱥᱤᱴᱤ ᱨᱮᱭᱟᱜ 21 ᱟᱱᱟᱜ ᱥᱚᱢᱟᱵᱚᱨᱛᱚᱱ ᱟᱠᱷᱲᱟ ᱨᱮ ᱢᱟᱱᱚᱛᱤᱭᱟᱹ ᱢᱩᱨᱢᱩ ᱫᱚ ᱜᱟᱯᱟᱭ ᱞᱮᱠᱪᱟᱨᱟ᱾ ᱩᱱᱤ ᱫᱚ ᱢᱩᱢᱵᱟᱭ ᱨᱮ ᱢᱚᱦᱟᱨᱟᱥᱴᱨᱚ ᱟᱹᱭᱤᱱ ᱯᱚᱨᱤᱥᱚᱫᱽ ᱨᱮᱭᱟᱜ 100 ᱥᱮᱨᱢᱟ ᱵᱟᱵᱚᱫ ᱛᱮ ᱥᱟᱯᱲᱟᱣ ᱟᱠᱟᱱ ᱟᱠᱷᱲᱟ ᱨᱮᱦᱚᱸᱭ ᱥᱮᱞᱮᱫᱚᱜᱼᱟ᱾ ᱥᱟᱸᱜᱷᱟᱨ ᱨᱮᱭᱟᱜ ᱢᱩᱪᱟᱹᱫ ᱢᱟᱦᱟ ᱨᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱞᱟᱛᱩᱨ ᱨᱮᱭᱟᱜ ᱩᱫᱽᱜᱤᱨ ᱨᱮ ᱵᱩᱫᱽᱫᱷᱚ ᱵᱤᱦᱟᱨ ᱮ ᱩᱰᱷᱟᱹᱣ ᱥᱟᱹᱜᱩᱱᱟ᱾ ᱚᱱᱟ ᱥᱟᱶᱛᱮ ᱩᱱᱤ ᱫᱚ ᱥᱟᱥᱚᱱ ᱚᱯᱚᱞᱞᱟᱫᱟᱨᱤ ᱟᱨ ᱢᱩᱠᱷᱭᱚᱢᱚᱱᱛᱨᱤ ᱢᱟᱹᱡᱷᱤ ᱞᱟᱹᱲᱠᱤ ᱵᱟᱦᱚᱱ ᱯᱟᱱᱛᱷᱟ ᱨᱤᱱ ᱦᱚᱲ ᱠᱚ ᱥᱟᱞᱟᱜ ᱦᱚᱸᱭ ᱨᱚᱯᱚᱲ ᱜᱟᱞᱢᱟᱨᱟᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱜᱟᱯᱟ ᱯᱮ ᱢᱟᱦᱟᱨᱤ ᱥᱟᱸᱜᱷᱟᱨ ᱨᱮ ᱵᱨᱩᱱᱮᱭ ᱟᱨ ᱥᱤᱝᱜᱟᱯᱩᱨ ᱫᱤᱥᱚᱢ ᱮ ᱢᱚᱦᱰᱟᱜᱼᱟ᱾ ᱱᱮᱜᱼᱮ ᱯᱩᱭᱞᱩ ᱫᱷᱟᱣ ᱵᱷᱟᱨᱚᱛ ᱨᱤᱱ ᱡᱟᱦᱟᱸᱭ ᱢᱟᱨᱟᱝ ᱢᱚᱱᱛᱨᱤ ᱵᱨᱩᱱᱮᱭ ᱫᱤᱥᱚᱢ ᱮ ᱥᱟᱸᱜᱷᱟᱨᱟ ᱢᱮᱱᱛᱮ ᱵᱟᱰᱟᱭ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱚᱱᱫᱷᱨᱚ ᱯᱨᱚᱫᱮᱥ ᱟᱨ ᱛᱮᱞᱮᱝᱜᱟᱱᱟ ᱯᱚᱱᱚᱛ ᱨᱤᱱ ᱢᱩᱠᱷᱭᱚᱢᱚᱱᱛᱨᱤ ᱠᱤᱱ ᱥᱟᱞᱟᱜ ᱯᱚᱱᱚᱛ ᱨᱮ ᱫᱷᱩᱯᱟᱹᱲ ᱥᱮᱨᱢᱟ ᱡᱟᱹᱲᱤ ᱠᱷᱟᱹᱛᱤᱨ ᱠᱷᱚᱭ ᱠᱷᱚᱛᱤ ᱟᱠᱟᱱ ᱵᱟᱵᱚᱫ ᱛᱮ ᱨᱚᱯᱚᱲ ᱟᱠᱟᱱᱟ᱾ ᱠᱷᱚᱭ ᱠᱷᱚᱛᱤ ᱢᱩᱠᱟᱹᱵᱤᱞᱟᱹ ᱨᱮ ᱠᱮᱱᱫᱨᱚ ᱥᱚᱨᱠᱟᱨ ᱯᱟᱦᱴᱟ ᱠᱷᱚᱱ ᱡᱷᱚᱛᱚᱢ ᱞᱮᱠᱟᱱᱟᱜ ᱜᱚᱲᱚ ᱮᱢᱚᱜ ᱱᱤᱭᱟᱹ ᱩᱱᱤ ᱫᱚ ᱵᱟᱱᱟ ᱦᱚᱲ ᱜᱮ ᱟᱥᱣᱟᱥ ᱮ ᱮᱢ ᱟᱠᱟᱫ ᱠᱤᱱᱟ᱾ ᱦᱟᱭᱫᱨᱟᱵᱟᱫᱽ ᱜᱷᱟᱞᱚᱜ ᱛᱮᱞᱮᱝᱜᱟᱱᱟ ᱨᱮᱭᱟᱜ ᱟᱭᱢᱟ ᱮᱞᱟᱠᱟ ᱜᱮ ᱫᱷᱩᱯᱟᱹᱲ ᱥᱮᱨᱢᱟ ᱡᱟᱹᱲᱤ ᱛᱮ ᱠᱷᱚᱛᱤ ᱟᱠᱟᱱᱟ᱾ ᱚᱱᱫᱷᱨᱚ ᱯᱨᱚᱫᱮᱥ ᱨᱮᱦᱚᱸ ᱯᱟᱨᱚᱢᱮᱱ ᱵᱟᱨ ᱢᱟᱦᱟ ᱨᱮᱭᱟᱜ ᱡᱷᱚᱢᱚᱨ ᱡᱟᱹᱲᱤ ᱛᱮ ᱟᱭᱢᱟ ᱮᱞᱟᱠᱟ ᱨᱮ ᱢᱟᱱᱣᱟ ᱡᱤᱭᱚᱱ ᱫᱚ ᱴᱷᱟᱠᱮᱫ ᱩᱛᱟᱹᱨ ᱟᱠᱟᱱᱟ᱾ ᱛᱤᱨᱞᱟᱹ ᱟᱨ ᱠᱟᱹᱴᱤᱡ ᱠᱩᱲᱤ ᱜᱤᱫᱽᱨᱟᱹ ᱪᱮᱛᱟᱱ ᱨᱮ ᱵᱮᱵᱟᱹᱲᱤᱡ ᱱᱟᱦᱟᱪᱟᱨ ᱦᱩᱭ ᱞᱮᱱᱠᱷᱟᱱ ᱫᱩᱥᱤ ᱠᱚᱣᱟᱜ ᱯᱷᱟᱹᱥᱤ ᱞᱮᱠᱟᱱ ᱠᱚᱰᱨᱟ ᱥᱟᱥᱮᱛ ᱮᱢᱚᱜ ᱫᱤᱥᱟᱹ ᱟᱹᱭᱤᱱ ᱛᱮᱭᱟᱨ ᱞᱟᱹᱜᱤᱫ ᱯᱚᱪᱷᱤᱢ ᱵᱟᱝᱞᱟ ᱯᱚᱱᱚᱛ ᱵᱤᱫᱷᱟᱱ ᱥᱚᱵᱷᱟ ᱨᱮᱭᱟᱜ ᱵᱟᱨ ᱢᱟᱦᱟᱨᱤ ᱠᱷᱟᱥ ᱫᱩᱯᱩᱨᱩᱵ ᱫᱚ ᱛᱮᱦᱮᱧ ᱮᱦᱚᱵ ᱟᱠᱟᱱᱟ᱾ ᱜᱩᱨ ᱟᱠᱟᱱ ᱢᱟᱨᱮᱱ ᱢᱩᱠᱷᱭᱚᱢᱚᱱᱛᱨᱤ ᱢᱟᱱᱚᱛᱟᱱ ᱵᱩᱫᱽᱫᱷᱚᱫᱮᱵ ᱵᱷᱚᱴᱴᱟᱪᱟᱨᱡᱚ ᱢᱟᱱᱚᱛ ᱫᱤᱥᱟᱹ ᱥᱳᱠ ᱯᱨᱚᱥᱛᱟᱵ ᱠᱟᱛᱮ ᱜᱮ ᱛᱮᱦᱮᱧᱟᱜ ᱫᱩᱯᱩᱲᱩᱵ ᱫᱚ ᱢᱩᱪᱟᱹᱫ ᱮᱱᱟ᱾ ᱜᱟᱯᱟ ᱫᱚ ᱛᱤᱠᱤᱱ 12 ᱴᱟᱲᱟᱝ ᱚᱠᱛᱮ ᱯᱚᱱᱚᱛ ᱥᱚᱨᱠᱟᱨ ᱯᱟᱦᱴᱟ ᱠᱷᱚᱱ ᱚᱱᱟ ᱵᱤᱞ ᱫᱚ ᱥᱟᱢᱟᱝᱚᱜᱼᱟ᱾ ᱚᱱᱟ ᱵᱤᱞ ᱫᱚ ᱟᱹᱭᱤᱱ ᱢᱚᱱᱛᱨᱤ ᱢᱟᱱᱚᱛᱟᱱ ᱢᱚᱞᱚᱭ ᱜᱷᱚᱴᱚᱠ ᱮ ᱥᱟᱢᱟᱝᱟ᱾ ᱚᱱᱟ ᱵᱤᱞ ᱯᱟᱥ ᱞᱮᱱᱠᱷᱟᱱ ᱚᱱᱟᱨᱮ ᱥᱩᱦᱤ ᱞᱟᱹᱜᱤᱫ ᱛᱮ ᱯᱚᱱᱚᱛ ᱜᱚᱢᱠᱮ ᱢᱟᱱᱚᱛᱟᱱ ᱥᱤ ᱵᱤ ᱟᱱᱚᱱᱫ ᱵᱳᱥ ᱴᱷᱮᱱ ᱵᱷᱮᱡᱟᱜᱼᱟ᱾ ᱚᱱᱟ ᱛᱟᱭᱚᱢ ᱵᱤᱞ ᱫᱚ ᱟᱹᱭᱤᱱ ᱨᱮ ᱟᱹᱜᱩ ᱞᱟᱹᱜᱤᱫ ᱛᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱴᱷᱮᱱ ᱵᱷᱮᱡᱟ ᱦᱩᱭᱩᱜᱼᱟ ᱢᱮᱱᱛᱮ ᱯᱚᱨᱤᱥᱚᱫᱤᱭᱚ ᱫᱚᱯᱛᱚᱨ ᱯᱟᱦᱴᱟ ᱠᱷᱚᱱ ᱞᱟᱹᱭ ᱟᱠᱟᱱᱟ᱾ ᱞᱟᱹᱭ ᱛᱚᱨᱟ ᱜᱟᱱᱚᱜᱼᱟ ᱡᱮ ᱛᱨᱤᱱᱚᱢᱩᱞ ᱠᱚᱝᱜᱨᱮᱥ ᱫᱚ ᱜᱟᱯᱟ ᱟᱠᱚᱨᱮᱱ ᱡᱷᱚᱛᱚᱢ ᱮᱢᱮᱞᱮ ᱠᱚ ᱫᱩᱯᱲᱩᱵ ᱨᱮ ᱟᱥᱚᱠᱟᱭᱛᱮ ᱥᱮᱴᱮᱨ ᱛᱟᱦᱮᱱ ᱞᱟᱹᱜᱤᱫ ᱠᱚ ᱦᱩᱭᱤᱯ ᱟᱠᱟᱣᱟᱫ ᱠᱚᱣᱟ᱾ ᱠᱮᱱᱫᱨᱤᱭᱚ ᱢᱚᱱᱛᱨᱤ ᱢᱟᱰᱮᱨ ᱫᱚ ᱪᱟᱹᱥᱤ ᱠᱚᱣᱟᱜ ᱡᱤᱭᱚᱱ ᱦᱚᱨᱟ ᱩᱛᱱᱟᱹᱣ ᱫᱤᱥᱟᱹ 2817 ᱠᱳᱴᱤ ᱴᱟᱠᱟ ᱨᱮᱭᱟᱜ ᱰᱤᱡᱤᱴᱟᱞ ᱮᱜᱽᱨᱤᱠᱟᱞᱪᱟᱨ ᱢᱤᱥᱚᱱ ᱨᱮᱠᱚ ᱦᱮᱸᱥᱟᱭ ᱟᱠᱟᱫᱼᱟ᱾ ᱱᱟᱣᱟ ᱫᱤᱞᱞᱤ ᱨᱮ ᱛᱮᱦᱮᱧ ᱠᱮᱱᱫᱨᱤᱭᱚ ᱢᱚᱱᱛᱨᱤ ᱢᱟᱰᱮᱨᱟᱜ ᱫᱩᱯᱲᱩᱵ ᱨᱮ ᱚᱱᱟ ᱦᱮᱸᱥᱟᱭ ᱫᱚ ᱮᱢ ᱟᱠᱟᱱᱟ᱾ ᱚᱱᱟ ᱫᱩᱯᱲᱩᱵ ᱛᱟᱭᱚᱢ ᱠᱮᱱᱫᱨᱤᱭᱚ ᱰᱚᱜᱚᱨ ᱟᱨ ᱩᱪᱷᱟᱹᱱ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱚᱥᱥᱤᱱᱤ ᱵᱳᱭᱥᱱᱚ ᱫᱚ ᱠᱷᱚᱵᱚᱨᱤᱭᱟᱹ ᱠᱚᱭ ᱞᱟᱹᱭ ᱟᱠᱟᱫ ᱠᱚᱣᱟ ᱡᱮ ᱚᱱᱟ ᱠᱷᱟᱹᱛᱤᱨ ᱛᱮ ᱢᱤᱫ ᱯᱟᱦᱴᱟ ᱨᱮ ᱪᱟᱹᱥᱤ ᱠᱚᱣᱟᱜ ᱡᱤᱭᱚᱱ ᱦᱚᱨᱟ ᱨᱮ ᱡᱮᱞᱮᱠᱟ ᱵᱷᱟᱹᱞᱟᱹᱭ ᱦᱩᱭᱩᱜ ᱛᱟᱠᱚᱣᱟ, ᱚᱱᱠᱟ ᱜᱮ ᱩᱱᱠᱩᱣᱟᱜ ᱠᱟᱹᱣᱰᱤ ᱟᱭ ᱦᱚᱸ ᱵᱟᱲᱦᱟᱣᱚᱜ ᱛᱟᱠᱚᱣᱟ᱾ ᱚᱱᱟ ᱵᱮᱜᱚᱨ ᱠᱮᱱᱫᱨᱤᱭᱚ ᱢᱚᱱᱛᱨᱤ ᱢᱟᱰᱮᱨ ᱫᱚ ᱡᱚᱢᱟᱜ ᱟᱨ ᱯᱩᱥᱴᱤ ᱯᱟᱦᱴᱟ ᱞᱟᱹᱜᱤᱫ ᱛᱮ 3979 ᱠᱳᱴᱤ ᱴᱟᱠᱟ ᱨᱮᱭᱟᱜ ᱯᱷᱚᱥᱚᱞ ᱵᱤᱜᱽᱜᱟᱱ ᱥᱟᱛᱟᱢ ᱨᱮᱦᱚᱸ ᱦᱮᱸᱥᱟᱭ ᱠᱚ ᱮᱢ ᱟᱠᱟᱫᱼᱟ᱾ ᱵᱟᱹᱱᱤᱡᱽ ᱵᱮᱯᱟᱨ ᱦᱟᱵ ᱢᱩᱢᱵᱟᱭ ᱟᱨ ᱤᱱᱫᱳᱨ ᱢᱩᱫᱽ ᱨᱮᱭᱟᱜ ᱨᱮᱞ ᱡᱚᱯᱲᱟᱣ ᱞᱟᱹᱜᱤᱫ 309 ᱠᱤᱞᱳᱢᱤᱴᱟᱨ ᱱᱟᱣᱟ ᱨᱮᱞ ᱯᱟᱱᱛᱷᱟ ᱨᱮᱦᱚᱸ ᱠᱮᱱᱫᱨᱤᱭᱚ ᱢᱚᱱᱛᱨᱤ ᱢᱟᱰᱮᱨ ᱫᱚ ᱛᱮᱦᱮᱧ ᱠᱚ ᱦᱮᱸᱥᱟᱭ ᱟᱠᱟᱫᱼᱟ᱾ ᱚᱱᱟ ᱯᱟᱱᱛᱷᱟ ᱞᱟᱹᱜᱤᱫ ᱛᱮ ᱞᱮᱠᱷᱟ ᱜᱩᱴ 18,036 ᱠᱳᱴᱤ ᱴᱟᱠᱟ ᱵᱟᱠᱷᱨᱟ ᱟᱠᱟᱱᱟ᱾ ᱠᱮᱱᱫᱨᱤᱭᱚ ᱢᱚᱱᱛᱨᱤ ᱢᱟᱰᱮᱨ ᱫᱚ ᱜᱩᱡᱽᱨᱟᱴ ᱨᱮᱭᱟᱜ ᱥᱟᱱᱚᱱᱫ ᱨᱮ ᱢᱤᱫᱴᱟᱝ ᱥᱮᱢᱤᱠᱚᱱᱰᱟᱠᱴᱟᱨ ᱤᱭᱩᱱᱤᱴ ᱛᱮᱭᱟᱨ ᱨᱟᱠᱟᱵ ᱨᱮᱭᱟᱜ ᱯᱨᱚᱥᱛᱟᱵ ᱨᱮᱦᱚᱸ ᱠᱚ ᱦᱮᱸᱥᱟᱭ ᱟᱠᱟᱫᱼᱟ᱾ ᱚᱱᱟ ᱤᱭᱩᱱᱤᱴ ᱠᱷᱚᱱ ᱫᱤᱱᱟᱹᱢ 60 ᱞᱟᱠᱷ ᱪᱤᱯ ᱛᱮᱭᱟᱨᱚᱜᱼᱟ᱾ ᱚᱱᱟ ᱤᱭᱩᱱᱤᱴ ᱛᱮᱭᱟᱨ ᱨᱟᱠᱟᱵ ᱨᱮ 3300 ᱠᱳᱴᱤ ᱴᱟᱠᱟ ᱠᱷᱚᱨᱪᱟᱜᱼᱟ᱾ ᱠᱳᱞᱠᱟᱛᱟ ᱨᱮᱭᱟᱜ ᱟᱨᱡᱤ ᱠᱚᱨ ᱦᱟᱥᱯᱟᱛᱟᱞ ᱨᱮ ᱦᱩᱭ ᱟᱠᱟᱱ ᱫᱩᱠᱷᱟᱹᱞᱤ ᱜᱷᱚᱴᱚᱱ ᱨᱮ ᱠᱳᱞᱠᱟᱛᱟ ᱯᱩᱞᱤᱥ ᱠᱚᱢᱤᱥᱚᱱᱟᱨ ᱢᱟᱱᱚᱛᱟᱱ ᱵᱤᱱᱤᱛ ᱜᱳᱭᱮᱞᱟᱜ ᱯᱚᱫᱚᱛᱛᱮᱜᱽ ᱫᱟᱹᱵᱤ ᱟᱛᱮ ᱡᱩᱱᱤᱭᱟᱨ ᱰᱟᱠᱛᱚᱨ ᱠᱚᱫᱚ ᱛᱮᱦᱮᱧ ᱞᱟᱞ ᱵᱟᱡᱟᱨ ᱚᱵᱷᱤᱡᱟᱱ ᱠᱟᱹᱢᱤᱦᱚᱨᱟ ᱨᱮᱠᱚ ᱥᱮᱞᱮᱫ ᱞᱮᱱᱟ᱾ ᱠᱚᱞᱮᱡᱽ ᱥᱠᱚᱭᱟᱨ ᱠᱷᱚᱱ ᱛᱤᱠᱤᱱ 2 ᱴᱟᱲᱟᱝ ᱚᱠᱛᱮ ᱢᱤᱪᱷᱤᱞ ᱮᱦᱚᱵ ᱠᱟᱛᱮ ᱚᱱᱟ ᱫᱚ ᱞᱟᱞ ᱵᱟᱡᱟᱨ ᱫᱷᱟᱹᱵᱤᱡ ᱪᱟᱞᱟᱣ ᱮᱱᱟ᱾ ᱚᱱᱟ ᱞᱟᱹᱜᱤᱫ ᱛᱮ ᱟᱹᱰᱤ ᱢᱟᱨᱟᱝ ᱯᱩᱞᱤᱥ ᱯᱷᱟᱹᱫ ᱛᱟᱺᱜᱤ ᱛᱟᱲᱟᱜ ᱨᱮᱠᱚ ᱛᱟᱦᱮᱸ ᱠᱟᱱᱟ᱾ ᱫᱟᱨᱟᱭ ᱠᱟᱱ ᱥᱟᱹᱜᱩᱱ ᱢᱟᱦᱟ ᱢᱮᱱᱮᱠ ᱵᱩᱫᱷᱵᱟᱨ ᱦᱤᱞᱚᱜ ᱧᱤᱫᱟᱹ 9 ᱴᱟᱲᱟᱝ ᱠᱷᱚᱱ 10 ᱴᱟᱲᱟᱝ ᱫᱷᱟᱹᱵᱤᱡ ᱢᱟᱱᱚᱵ ᱵᱚᱱᱫᱷᱚᱱ ᱠᱟᱹᱢᱤ ᱦᱚᱨᱟ ᱦᱚᱸᱠᱚ ᱥᱟᱯᱲᱟᱣ ᱟᱠᱟᱫᱼᱟ᱾ ᱚᱱᱟ ᱥᱟᱶ ᱥᱟᱶᱛᱮ ᱧᱤᱫᱟᱹ 9 ᱴᱟᱲᱟᱝ ᱠᱷᱚᱱ 10 ᱴᱟᱲᱟᱝ ᱫᱷᱟᱹᱵᱤᱡ ᱯᱚᱪᱷᱤᱢ ᱵᱟᱝᱞᱟ ᱯᱚᱱᱚᱛ ᱨᱤᱱ ᱥᱟᱱᱟᱢ ᱢᱟᱱᱣᱟ ᱠᱚ ᱚᱲᱟᱜ ᱨᱮᱭᱟᱜ ᱢᱟᱨᱥᱟᱞ ᱠᱚ ᱤᱬᱤᱡ ᱫᱚᱦᱚ ᱠᱟᱜ ᱢᱟ ᱢᱮᱱᱛᱮ ᱦᱚᱸ ᱩᱱᱠᱩ ᱫᱚᱠᱚ ᱱᱮᱦᱚᱨ ᱟᱠᱟᱱᱟ᱾ ᱦᱩᱞᱥᱟᱹᱭ ᱞᱟᱲᱟᱣ ᱨᱮᱠᱚ ᱥᱮᱞᱮᱫ ᱢᱮᱱᱟᱜ ᱰᱟᱠᱛᱟᱨ ᱠᱚᱣᱟᱜ ᱢᱤᱫ ᱦᱟᱹᱴᱤᱧ ᱫᱚ ᱦᱚᱞᱟᱱᱚᱜ ᱠᱳᱞᱠᱟᱛᱟ ᱨᱮᱭᱟᱜ ᱛᱤᱱᱤᱱ ᱜᱟᱱ ᱮᱞᱟᱠᱟ ᱨᱮ ᱚᱵᱷᱚᱭᱟ ᱠᱞᱤᱱᱤᱠ ᱧᱩᱛᱩᱢ ᱛᱮ ᱦᱚᱲᱢᱚ ᱥᱟᱶᱟᱨ ᱵᱤᱰᱟᱹᱣ ᱨᱮᱭᱟᱜ ᱠᱟᱹᱢᱤᱦᱚᱨᱟ ᱠᱚ ᱥᱟᱯᱲᱟᱣ ᱞᱮᱫᱼᱟ᱾ ᱚᱱᱟ ᱠᱮᱢᱯ ᱠᱚᱨᱮ ᱢᱟᱱᱣᱟ ᱠᱚᱫᱚ ᱵᱤᱱᱟᱹ ᱯᱩᱭᱥᱟᱹ ᱛᱮ ᱛᱤᱠᱤᱪᱷᱟ ᱯᱚᱨᱤᱥᱮᱵᱟ ᱠᱚ ᱦᱟᱛᱟᱣ ᱠᱮᱫᱼᱟ᱾ ᱥᱟᱶ ᱥᱟᱶᱛᱮ ᱴᱮᱞᱤᱢᱮᱰᱤᱥᱤᱱ ᱯᱚᱨᱤᱥᱮᱵᱟ ᱦᱚᱸᱠᱚ ᱮᱢ ᱞᱮᱫᱼᱟ᱾ ᱠᱳᱞᱠᱟᱛᱟ ᱟᱨᱡᱤ ᱠᱚᱨ ᱦᱟᱥᱯᱟᱛᱟᱞ ᱨᱮᱭᱟᱜ ᱱᱤᱨᱜᱷᱤᱱ ᱜᱷᱚᱴᱚᱱ ᱛᱟᱭᱚᱢ ᱫᱚᱠᱷᱤᱱ 24 ᱯᱚᱨᱜᱚᱱᱟ ᱡᱤᱞᱟᱹ ᱥᱟᱜᱚᱨ ᱨᱮᱭᱟᱜ ᱢᱤᱫᱴᱟᱝ ᱥᱠᱩᱞ ᱨᱮ ᱢᱤᱫ ᱢᱟᱪᱮᱛ ᱵᱤᱨᱩᱫᱽ ᱨᱮ 7 ᱪᱟᱱᱟᱪ ᱨᱤᱱᱤᱡ ᱢᱤᱫ ᱯᱟᱹᱴᱷᱩᱣᱟᱹ ᱠᱩᱲᱤ ᱜᱤᱫᱽᱨᱟᱹ ᱥᱟᱞᱟᱜ ᱵᱮᱵᱟᱹᱲᱤᱡ ᱵᱮᱵᱷᱟᱨ ᱠᱷᱟᱹᱛᱤᱨ ᱮᱞᱟᱠᱟ ᱫᱚ ᱨᱟᱸᱜᱟᱣ ᱩᱛᱟᱹᱨ ᱟᱠᱟᱱᱟ᱾ ᱩᱱᱤ ᱢᱟᱪᱮᱛ ᱥᱟᱶᱛᱮ ᱢᱟᱨᱟᱝ ᱢᱟᱪᱮᱫᱟᱜ ᱥᱟᱥᱮᱛ ᱫᱟᱹᱵᱤ ᱟᱛᱮ ᱜᱟᱨᱡᱮᱱ ᱠᱚᱫᱚ ᱛᱮᱦᱮᱧ ᱥᱠᱩᱞ ᱨᱮᱭᱟᱜ ᱢᱮᱱ ᱜᱮᱴ ᱠᱚ ᱠᱩᱞᱩᱯ ᱠᱟᱛᱮ ᱵᱤᱠᱠᱷᱳᱵᱷ ᱠᱚ ᱥᱚᱫᱚᱨ ᱠᱮᱫᱼᱟ᱾ ᱱᱚᱛᱮ ᱯᱩᱨᱩᱞᱤᱭᱟ ᱢᱮᱰᱤᱠᱮᱞ ᱠᱚᱞᱮᱡᱽ ᱦᱟᱥᱯᱟᱛᱟᱞ ᱨᱮ ᱢᱤᱫ ᱛᱤᱨᱞᱟᱹ ᱣᱟᱨᱰ ᱜᱟᱨᱞ ᱥᱟᱞᱟᱜ ᱵᱮᱵᱟᱹᱲᱤᱡ ᱵᱮᱵᱷᱟᱨ ᱨᱮᱭᱟᱜ ᱞᱟᱹᱞᱤᱥ ᱨᱟᱠᱟᱵ ᱟᱠᱟᱱ ᱛᱮ ᱦᱟᱥᱯᱟᱛᱟᱞ ᱨᱤᱱ ᱜᱮ ᱢᱤᱫ ᱣᱟᱨᱰ ᱵᱚᱭ ᱵᱤᱨᱩᱫᱽ ᱨᱮ ᱯᱩᱞᱤᱥ ᱫᱚ ᱩᱱᱤ ᱣᱟᱨᱰ ᱵᱚᱭ ᱠᱚ ᱮᱨᱮᱥᱴ ᱟᱠᱟᱫᱮᱭᱟ᱾ ᱛᱮᱦᱮᱧ ᱜᱮ ᱩᱱᱤ ᱫᱚ ᱠᱳᱨᱴ ᱨᱮᱠᱚ ᱥᱟᱢᱟᱝ ᱮᱭᱟ ᱢᱮᱱᱛᱮ ᱵᱟᱰᱟᱭ ᱟᱠᱟᱱᱟ᱾ ᱩᱱᱤ ᱣᱟᱨᱰ ᱵᱚᱭᱟᱜ ᱧᱩᱛᱩᱢ ᱫᱚ ᱦᱩᱭᱩᱜ ᱠᱟᱱ ᱛᱟᱭᱟ ᱨᱟᱢᱯᱚᱫᱚ ᱢᱟᱦᱟᱛᱚ᱾ ᱯᱮᱨᱤᱥ ᱨᱮ ᱦᱩᱭᱩᱜ ᱠᱟᱱ ᱨᱩᱫᱤ ᱵᱚᱨᱚᱡ ᱠᱚᱣᱟᱜ ᱯᱮᱨᱟ ᱚᱞᱤᱢᱯᱤᱠ ᱨᱮ ᱵᱷᱟᱨᱚᱛᱤᱭᱚ ᱯᱮᱨᱟ ᱮᱛᱷᱞᱤᱴ ᱯᱨᱤᱛᱤ ᱯᱟᱞ ᱫᱚ ᱛᱤᱨᱞᱟᱹ ᱠᱚᱣᱟᱜ 200 ᱢᱤᱴᱟᱨ ᱨᱮᱭᱟᱜ T35 final ᱨᱮ ᱵᱨᱚᱧᱡᱽ ᱯᱚᱫᱚᱠ ᱮ ᱡᱤᱛᱠᱟᱹᱨ ᱟᱠᱟᱱᱟ᱾ ᱱᱚᱛᱮ ᱵᱷᱟᱨᱚᱛ ᱨᱮᱱ ᱱᱤᱛᱮᱥ ᱠᱩᱢᱟᱨ ᱦᱚᱸ ᱠᱚᱲᱟ ᱠᱚᱣᱟᱜ ᱵᱮᱰᱢᱤᱱᱴᱚᱱ ᱨᱮᱭᱟᱜ SL3 event ᱨᱮ ᱥᱚᱱᱟ ᱯᱚᱫᱚᱠ ᱮ ᱡᱤᱛᱠᱟᱹᱨ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱟᱠᱟᱥᱵᱟᱱᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱠᱷᱚᱱ ᱟᱢ ᱦᱚᱸ ᱥᱮᱨᱮᱧ ᱥᱟᱱᱟᱭᱮᱫ ᱢᱮᱭᱟ? ᱫᱮᱞᱟ ᱮᱱᱠᱷᱟᱱ ᱥᱮᱨᱮᱧ ᱵᱤᱰᱟᱹᱣ ᱨᱮ ᱥᱮᱞᱮᱫᱚᱜ ᱞᱟᱹᱜᱤᱫ ᱛᱮ ᱟᱨᱦᱚᱸ ᱟᱨᱫᱟᱥ ᱥᱟᱠᱟᱢ ᱟᱛᱟᱝᱚᱜ ᱠᱟᱱᱟ᱾ ᱢᱩᱪᱟᱹᱫ ᱢᱟᱹᱦᱤᱛ ᱫᱚ ᱠᱟᱱᱟ 21 ᱥᱮᱯᱴᱮᱢᱵᱚᱨ᱾ ᱩᱢᱮᱨ ᱫᱚ ᱦᱩᱭᱩᱜ ᱞᱟᱹᱠ ᱠᱟᱱᱟ ᱠᱚᱢ ᱠᱟᱛᱮ 16 ᱥᱮᱨᱢᱟ᱾ ᱟᱨᱫᱟᱥ ᱞᱟᱹᱜᱤᱫ ᱛᱮ ᱚᱱᱞᱟᱭᱤᱱ ᱨᱮᱡᱤᱥᱴᱨᱮᱥᱚᱱ ᱛᱟᱵᱚᱱ ᱯᱮ ᱱᱤᱭᱟᱹ ᱣᱮᱵᱥᱟᱭᱤᱴ ᱠᱷᱚᱱ, mas.prasarbharati.org, mas.prasarbharati.org᱾ ᱥᱟᱱᱟᱢᱟᱜ ᱜᱮ ᱦᱩᱰᱤᱧ ᱟᱠᱷᱚᱨ ᱛᱮ᱾ ᱟᱨᱦᱚᱸ ᱥᱟᱱᱟᱢᱟᱜ ᱵᱟᱰᱟᱭ ᱡᱚᱝ ᱛᱮᱱᱟᱜ ᱵᱟᱰᱟᱭ ᱧᱟᱢᱚᱜᱼᱟ ᱱᱤᱭᱟᱹ ᱣᱮᱵᱥᱟᱭᱤᱴ ᱨᱮᱜᱮ, mas.prasarbharati.org᱾ ᱫᱤᱥᱟᱹᱭ ᱢᱟᱵᱚᱱ, ᱢᱩᱪᱟᱹᱫ ᱢᱟᱹᱦᱤᱛ ᱫᱚ ᱠᱟᱱᱟ 21 ᱥᱮᱯᱴᱮᱢᱵᱚᱨ᱾ ᱫᱟᱣ ᱫᱚ ᱟᱞᱚᱵᱚᱱ ᱯᱩᱪᱩᱡ ᱢᱟ᱾ ᱱᱤᱛᱚᱜ ᱟᱸᱡᱚᱢ ᱛᱟᱵᱚᱱ ᱯᱮ ᱞᱟᱜᱽᱲᱮ ᱥᱮᱨᱮᱧ᱾ ᱥᱮᱨᱮᱧ ᱮᱫᱟ ᱠᱚ ᱥᱚᱨᱱᱚᱢᱚᱭ ᱴᱩᱰᱩ ᱟᱨ ᱥᱟᱶᱛᱮᱱ ᱠᱚ᱾ ᱥᱮᱨᱮᱧ ᱨᱮᱫᱚ ᱥᱚᱨᱱᱚᱢᱚᱭ ᱴᱩᱰᱩ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱥᱚᱨᱱᱚᱢᱚᱭᱤ ᱴᱩᱰᱩ ᱟᱨ ᱥᱟᱶᱛᱮᱱ ᱠᱚ᱾ ᱥᱮᱨᱮᱧ ᱨᱮᱫᱚᱭ ᱛᱟᱦᱮᱸ ᱞᱮᱱᱟ ᱥᱚᱨᱱᱚᱢᱚᱭᱤ ᱴᱩᱰᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱱᱤᱭᱩᱴᱨᱤᱥᱚᱱ ᱵᱟᱵᱚᱛ ᱰᱟᱠᱛᱟᱨ ᱦᱤᱨᱚᱱᱢᱚᱭ ᱢᱟᱱᱰᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱥᱤᱛᱟᱨᱟᱢ ᱵᱟᱥᱠᱮ᱾ ᱱᱤᱭᱩᱴᱨᱤᱥᱚᱱ ᱵᱟᱵᱚᱛ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱰᱟᱠᱛᱟᱨ ᱦᱤᱨᱚᱱᱢᱚᱭ ᱢᱟᱱᱰᱤ᱾ ᱰᱟᱠᱛᱟᱨ ᱵᱟᱹᱵᱩ, ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱦᱮᱸ, ᱟᱹᱵᱤᱱ ᱦᱚᱸ ᱡᱚᱦᱟᱨ ᱜᱮ᱾ ᱜᱚᱢᱠᱮ, ᱮᱛᱚᱦᱚᱵ ᱨᱮᱜᱮ ᱞᱟᱹᱭ ᱛᱟᱵᱚᱱ ᱢᱮ, ᱱᱚᱣᱟ ᱱᱤᱭᱩᱴᱨᱤᱥᱚᱱ ᱢᱮᱱᱛᱮ ᱟᱵᱚ ᱫᱚ ᱚᱠᱟ ᱵᱚᱱ ᱢᱮᱛᱟᱜ ᱠᱟᱱᱟ? ᱦᱳᱭ ᱜᱚᱢᱠᱮ, ᱟᱹᱰᱤ ᱞᱟᱹᱠᱛᱤᱭᱟᱱ ᱠᱩᱠᱞᱤ ᱠᱟᱱ ᱜᱮᱭᱟ᱾ ᱱᱚᱣᱟ ᱱᱤᱯᱷᱩᱴ ᱥᱮ ᱱᱤᱭᱩᱴᱨᱤᱥᱚᱱ ᱞᱟᱹᱭᱛᱮ ᱟᱹᱰᱤ ᱥᱚᱦᱞᱮᱛᱮ ᱞᱟᱹᱭ ᱞᱮᱠᱷᱟᱱ ᱫᱚ ᱞᱟᱹᱭ ᱜᱟᱱᱚᱜᱼᱟ, ᱟᱵᱚ ᱡᱚᱢᱟᱜ ᱠᱚ ᱡᱚᱛᱷᱟᱛ ᱞᱮᱠᱟᱛᱮ ᱡᱚᱢ ᱛᱟᱭᱚᱢ, ᱚᱱᱟ ᱡᱚᱢᱟᱜ ᱦᱚᱲᱢᱚ ᱨᱮ ᱦᱟᱡᱟᱣ ᱠᱟᱛᱮ ᱱᱟᱭ ᱱᱟᱯᱟᱭ ᱛᱮ ᱦᱚᱲᱢᱚ ᱦᱟᱨᱟ ᱵᱩᱨᱩ ᱟᱨ ᱟᱡᱟᱨ ᱵᱮᱢᱟᱨ ᱞᱮᱠᱟᱱ ᱟᱱᱟᱴ ᱠᱷᱚᱱ ᱫᱩᱜ ᱫᱟᱨᱟᱢ ᱥᱮ ᱴᱮᱠᱟᱣ ᱫᱟᱨᱟᱢ ᱨᱮᱱᱟᱜ ᱢᱤᱫ ᱞᱮᱛᱟᱲ ᱥᱤᱥᱴᱮᱢ ᱥᱮ ᱯᱟᱱᱛᱷᱟ ᱜᱮᱵᱚᱱ ᱢᱮᱛᱟᱜ ᱠᱟᱱᱟ ᱱᱤᱯᱷᱩᱴ ᱥᱮ ᱱᱤᱭᱩᱴᱨᱤᱥᱚᱱ ᱫᱚ᱾ ᱟᱪᱪᱷᱟ᱾ ᱡᱚᱢᱟᱜ ᱵᱮᱜᱚᱨ ᱟᱵᱚᱣᱟᱜ ᱡᱤᱭᱚᱱ ᱵᱟᱧᱪᱟᱣ ᱫᱚ ᱟᱹᱰᱤ ᱜᱮ ᱟᱱᱟᱴ ᱜᱮᱭᱟ᱾ ᱫᱤᱱᱟᱹᱢ ᱠᱟᱹᱢᱤ ᱟᱨ ᱡᱤᱭᱚᱱ ᱵᱟᱧᱪᱟᱣ ᱞᱟᱹᱜᱤᱫ ᱛᱮᱫᱚ ᱱᱟᱯᱟᱭ ᱦᱚᱲᱢᱚ ᱨᱟᱠᱷᱟ ᱫᱚᱦᱚ ᱥᱟᱶ ᱥᱟᱶᱛᱮ ᱱᱟᱱᱟ ᱦᱩᱱᱟᱹᱨ ᱨᱳᱜᱽ ᱵᱤᱜᱷᱤᱱ ᱠᱷᱚᱱ ᱥᱟᱦᱟᱨᱮ ᱫᱚᱦᱚ ᱫᱚ ᱱᱤᱦᱟᱹᱛ ᱜᱮ ᱞᱟᱹᱠᱛᱤᱜ ᱠᱟᱱ ᱛᱟᱵᱚᱱᱟ᱾ ᱱᱟᱯᱟᱭ ᱦᱚᱲᱢᱚ ᱫᱚᱦᱚ ᱞᱟᱹᱜᱤᱫ ᱛᱮ ᱟᱵᱚ ᱡᱟᱦᱟᱸ ᱠᱚᱵᱚᱱ ᱡᱚᱢᱟ, ᱚᱱᱟ ᱜᱮᱵᱚᱱ ᱢᱮᱛᱟᱜ ᱠᱟᱱᱟ ᱡᱚᱢᱟᱜ᱾ ᱟᱨ ᱱᱚᱣᱟ ᱡᱚᱢᱟᱜ ᱠᱷᱚᱱ ᱜᱮ ᱦᱚᱲᱢᱚ ᱞᱟᱹᱜᱤᱫ ᱛᱮ ᱱᱤᱯᱷᱩᱴ ᱥᱮ ᱱᱤᱭᱩᱴᱨᱤᱥᱚᱱ ᱫᱚᱵᱚᱱ ᱧᱟᱢᱟ ᱥᱮᱵᱚᱱ ᱟᱨᱡᱟᱣᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱱᱤᱭᱩᱴᱨᱤᱥᱚᱱ ᱵᱟᱵᱚᱛ, ᱰᱟᱠᱛᱟᱨ ᱵᱟᱹᱵᱩ᱾ ᱰᱟᱠᱛᱟᱨ ᱵᱟᱹᱵᱩ, ᱱᱚᱜᱼᱚᱭ ᱡᱮ ᱟᱵᱚ ᱵᱚᱱ ᱡᱚᱢ ᱮᱫᱟ, ᱱᱚᱣᱟ ᱡᱚᱢᱟᱜ ᱦᱚᱲᱢᱚ ᱨᱮ ᱚᱠᱟ ᱞᱮᱠᱟᱭ ᱠᱟᱹᱢᱤᱭᱟ? ᱦᱮᱸ, ᱱᱤᱭᱩᱴᱨᱤᱥᱚᱱ ᱞᱟᱹᱜᱤᱫ ᱛᱮ ᱡᱚᱢᱟᱜ ᱨᱮᱱᱟᱜ ᱠᱟᱹᱢᱤ ᱠᱚᱫᱚ ᱦᱩᱭᱩᱜ ᱠᱟᱱᱟ ᱱᱟᱯᱟᱭ ᱛᱮ ᱦᱚᱲᱢᱚ ᱛᱮᱭᱟᱨ, ᱦᱚᱲᱢᱚ ᱦᱟᱨᱟ ᱵᱩᱨᱩ ᱟᱨ ᱦᱚᱲᱢᱚ ᱨᱮᱱᱟᱜ ᱥᱟᱱᱟᱢ ᱠᱚ ᱞᱮᱠᱟᱱ ᱜᱷᱟᱹᱴᱛᱤ ᱠᱚ ᱯᱮᱨᱮᱡ᱾ ᱦᱚᱲᱢᱚ ᱨᱮᱱᱟᱜ ᱞᱚᱞᱚ ᱫᱟᱲᱮ ᱟᱨᱡᱟᱣ ᱟᱨ ᱠᱟᱹᱢᱤ ᱫᱟᱲᱮ ᱡᱚᱜᱟᱣ᱾ ᱟᱨ ᱦᱚᱲᱢᱚ ᱨᱮᱱᱟᱜ ᱱᱟᱱᱟ ᱦᱩᱱᱟᱹᱨ ᱟᱡᱟᱨ ᱠᱷᱚᱱ ᱫᱩᱜ ᱫᱟᱨᱟᱢ ᱟᱨ ᱟᱡᱟᱨ ᱥᱮ ᱵᱮᱢᱟᱨ ᱮᱢᱟᱱ ᱠᱚᱛᱮ ᱞᱚᱦᱚᱡᱟᱹᱨᱤ ᱟᱠᱟᱱ ᱦᱚᱲᱢᱚ ᱫᱟᱲᱮ ᱟᱹᱨᱩ ᱨᱩᱣᱟᱹᱲ᱾ ᱚᱱᱟᱛᱮ ᱱᱚᱝᱠᱟ ᱜᱮ ᱡᱚᱢᱟᱜ ᱨᱮᱱᱟᱜ ᱠᱟᱹᱢᱤ ᱠᱚ ᱫᱤᱥᱟᱹ ᱠᱟᱛᱮ ᱡᱚᱢᱟᱜ ᱠᱚᱫᱚ ᱯᱮ ᱜᱚᱴᱟᱝ ᱦᱟᱹᱴᱤᱧ ᱛᱮ ᱦᱟᱹᱴᱤᱧ ᱟᱠᱟᱱᱟ᱾ ᱚᱠᱟ ᱞᱮᱠᱟ? ᱟᱫᱚ ᱱᱚᱣᱟ ᱠᱚ ᱢᱩᱫᱽᱨᱮ ᱯᱳᱭᱞᱳ ᱦᱟᱹᱴᱤᱧ ᱞᱮᱠᱟ ᱛᱮᱫᱚ ᱦᱩᱭᱩᱜ ᱠᱟᱱᱟ ᱫᱟᱲᱮ ᱟᱨᱡᱟᱣ ᱡᱚᱢᱟᱜ᱾ ᱱᱚᱣᱟ ᱠᱚ ᱡᱚᱢᱟᱜ ᱛᱮᱫᱚ ᱦᱚᱲᱢᱚ ᱨᱮ ᱱᱟᱱᱟ ᱦᱩᱱᱟᱹᱨ ᱫᱟᱲᱮᱭ ᱥᱤᱨᱡᱟᱹᱣᱟ᱾ ᱦᱚᱲᱢᱚ ᱨᱮᱱᱟᱜ ᱥᱟᱱᱟᱢ ᱞᱮᱠᱟᱱ ᱚᱨᱜᱮᱱ ᱥᱮ ᱚᱝᱜᱚ ᱠᱚ ᱴᱷᱤᱠ ᱫᱚᱦᱚ ᱠᱟᱛᱮᱫ ᱦᱚᱲᱢᱚᱭ ᱴᱮᱠᱟᱣ ᱫᱟᱨᱟᱢᱟ᱾ ᱡᱮᱞᱮᱠᱟ, ᱡᱚᱢᱟᱜ ᱡᱚᱢ ᱠᱟᱛᱮ ᱦᱟᱡᱟᱣ ᱠᱷᱚᱱ ᱮᱦᱚᱵ ᱠᱟᱛᱮ ᱦᱚᱲᱢᱚ ᱨᱮᱱᱟᱜ ᱥᱟᱱᱟᱢ ᱞᱮᱠᱟᱱ ᱠᱟᱹᱢᱤ ᱯᱩᱨᱟᱹᱣ ᱞᱟᱹᱜᱤᱫ ᱡᱟᱦᱟᱸ ᱫᱟᱲᱮ, ᱚᱱᱟ ᱫᱚ ᱱᱟᱱᱟ ᱦᱩᱱᱟᱹᱨ ᱡᱚᱢᱟᱜ ᱠᱷᱚᱱ ᱜᱮᱵᱚᱱ ᱧᱟᱢᱟ ᱥᱮᱵᱚᱱ ᱟᱨᱡᱟᱣ ᱫᱟᱲᱮᱭᱟᱜᱼᱟ᱾ ᱱᱚᱜᱼᱚᱭ ᱡᱮᱢ ᱞᱟᱹᱭᱫᱟ ᱦᱚᱲᱢᱚ ᱨᱮᱱᱟᱜ ᱫᱟᱲᱮ, ᱱᱚᱣᱟ ᱚᱠᱟ ᱞᱮᱠᱟᱱᱟᱜ ᱡᱚᱢ ᱠᱷᱚᱱ ᱱᱚᱣᱟ ᱵᱚᱱ ᱧᱟᱢ ᱫᱟᱲᱮᱭᱟᱜᱼᱟ, ᱱᱚᱣᱟ ᱫᱟᱲᱮ ᱫᱚ? ᱦᱮᱸ, ᱚᱱᱟ ᱦᱚᱸ ᱠᱟᱛᱷᱟ ᱠᱟᱱ ᱜᱮᱭᱟ᱾ ᱚᱱᱟ ᱫᱚᱵᱚᱱ ᱧᱟᱢᱟ ᱡᱮᱞᱮᱠᱟ ᱱᱟᱱᱟ ᱦᱩᱱᱟᱹᱨ ᱥᱚᱥᱥᱚ ᱞᱮᱠᱟᱱ ᱡᱚᱢᱟᱜ ᱠᱷᱚᱱ, ᱢᱮᱱᱫᱚ ᱪᱟᱣᱞᱮ, ᱜᱩᱦᱩᱢ, ᱡᱚᱱᱰᱨᱟ ᱮᱢᱟᱱ᱾ ᱟᱭᱢᱟ ᱞᱮᱠᱟᱱ ᱫᱟᱨᱮ ᱱᱟᱹᱲᱤ ᱫᱟ ᱠᱷᱚᱱ, ᱡᱮᱞᱮᱠᱟ ᱟᱹᱞᱩ, ᱢᱩᱞᱟᱹ, ᱵᱤᱴ, ᱜᱟᱡᱚᱨ ᱮᱢᱟᱱ ᱠᱚ ᱠᱷᱚᱱ᱾ ᱥᱩᱱᱩᱢ ᱥᱮ ᱤᱛᱤᱞ ᱞᱮᱠᱟᱱ ᱡᱚᱢᱟᱜ ᱠᱚ ᱢᱩᱫᱽᱨᱮ ᱥᱟᱱᱟᱢ ᱞᱮᱠᱟᱱ ᱥᱩᱱᱩᱢ, ᱜᱷᱤ, ᱡᱤᱞ ᱨᱮᱱᱟᱜ ᱤᱛᱤᱞ ᱮᱢᱟᱱ ᱠᱚ ᱥᱟᱶᱛᱮ ᱪᱤᱱᱤ, ᱜᱩᱲ ᱟᱨ ᱚᱱᱟ ᱛᱷᱚᱠ ᱨᱮᱱᱟᱜ ᱚᱱᱠᱟᱱ ᱡᱚᱢᱟᱜ ᱠᱚ ᱠᱷᱚᱱ ᱜᱮ ᱧᱟᱢᱚᱜᱼᱟ᱾ ᱱᱚᱣᱟ ᱫᱟᱲᱮ ᱫᱚ ᱧᱟᱢᱚᱜᱼᱟ᱾ ᱫᱚᱥᱟᱨ ᱫᱚ ᱦᱩᱭᱩᱜ ᱠᱟᱱᱟ ᱦᱚᱲᱢᱚ ᱛᱮᱭᱟᱨ, ᱦᱚᱲᱢᱚ ᱦᱟᱨᱟ ᱵᱩᱨᱩ ᱟᱨ ᱦᱚᱲᱢᱚ ᱨᱮᱱᱟᱜ ᱜᱷᱟᱹᱴᱛᱤ ᱯᱮᱨᱮᱡ ᱞᱮᱠᱟᱱᱟᱜ ᱡᱚᱢᱟᱜ ᱠᱚ᱾ ᱱᱚᱣᱟ ᱛᱟᱭᱚᱢ ᱞᱟᱹᱭ ᱜᱟᱱᱚᱜᱼᱟ ᱟᱢᱤᱥ ᱡᱚᱢᱟᱜ, ᱡᱮᱞᱮᱠᱟ ᱡᱤᱞ, ᱦᱟᱹᱠᱩ, ᱵᱮᱞᱮ, ᱛᱚᱣᱟ, ᱰᱟᱹᱞ, ᱢᱟᱞᱦᱟᱱ ᱡᱟᱝ, ᱠᱟᱱᱴᱷᱟᱲ ᱡᱟᱝ, ᱵᱟᱫᱟᱢ ᱮᱢᱟᱱ ᱠᱚ᱾ ᱟᱫᱚ ᱱᱚᱣᱟ ᱡᱚᱢᱟᱜ ᱦᱚᱸ ᱱᱤᱭᱩᱴᱨᱤᱥᱚᱱ ᱞᱟᱹᱜᱤᱫ ᱛᱮᱫᱚ ᱥᱟᱨᱟ ᱫᱤᱱ ᱨᱮ ᱦᱚᱲᱢᱚ ᱨᱮ ᱴᱷᱤᱠ ᱞᱮᱠᱟ ᱡᱚᱢ ᱫᱚ ᱱᱤᱦᱟᱹᱛ ᱜᱮ ᱞᱟᱹᱠᱛᱤᱜ ᱠᱟᱱ ᱜᱮᱭᱟ᱾ ᱡᱮᱞᱮᱠᱟ ᱫᱟᱲᱮ ᱥᱮᱬᱟ ᱢᱟᱹᱱᱢᱤ ᱞᱮᱠᱟ ᱛᱮᱫᱚ ᱯᱨᱚᱛᱤ ᱠᱮᱡᱤ ᱦᱚᱲᱢᱚ ᱨᱮᱱᱟᱜ ᱳᱡᱚᱱ ᱨᱮ 1 ᱜᱨᱟᱢ ᱠᱟᱛᱮ, 4 ᱥᱮᱨᱢᱟ ᱩᱢᱮᱨᱟᱱ ᱢᱟᱹᱭ ᱵᱟᱹᱵᱩ ᱠᱚᱫᱚ ᱠᱮᱡᱤ ᱯᱨᱚᱛᱤ 2 ᱠᱷᱚᱱ 3 ᱜᱨᱟᱢ ᱠᱟᱛᱮ, ᱟᱨ 4 ᱠᱷᱚᱱ 18 ᱥᱮᱨᱢᱟ ᱩᱢᱮᱨᱟᱱ ᱠᱚ ᱜᱤᱫᱽᱨᱟᱹ ᱠᱚ ᱞᱟᱹᱜᱤᱫ ᱛᱮᱫᱚ ᱠᱮᱡᱤ ᱯᱨᱚᱛᱤ 1.7 ᱜᱨᱟᱢ, ᱟᱨ ᱦᱟᱢᱟᱞ ᱦᱚᱲᱢᱚ ᱥᱮ ᱦᱟᱞᱮ ᱮᱸᱜᱟᱛ ᱟᱠᱟᱱ ᱟᱭᱳ ᱦᱚᱲ ᱞᱟᱹᱜᱤᱫ ᱛᱮᱫᱚ ᱠᱮᱡᱤ ᱯᱨᱚᱛᱤ 1.5 ᱜᱨᱟᱢ ᱠᱟᱛᱮ ᱟᱢᱤᱥ ᱡᱚᱢᱟᱜ ᱨᱮᱱᱟᱜ ᱱᱤᱦᱟᱹᱛ ᱜᱮ ᱞᱟᱹᱠᱛᱤ ᱢᱮᱱᱟᱜᱼᱟ᱾ ᱟᱪᱪᱷᱟ᱾ ᱟᱫᱚ ᱱᱤᱛᱚᱜ ᱫᱚ ᱢᱮᱱ ᱜᱟᱱᱚᱜᱼᱟ, ᱤᱛᱤᱞ ᱥᱮ ᱯᱷᱮᱴ ᱛᱷᱚᱠ ᱨᱮᱱᱟᱜ ᱡᱚᱢᱟᱜ, ᱱᱚᱣᱟ ᱠᱚ ᱡᱚᱢᱟᱜ ᱠᱷᱚᱱ ᱦᱚᱸ ᱡᱟᱦᱟᱸ ᱠᱚ ᱱᱤᱯᱷᱩᱴ ᱥᱮ ᱱᱤᱭᱩᱴᱨᱤᱥᱚᱱ ᱫᱟᱲᱮ ᱮᱢᱟ ᱵᱚᱱᱟ, ᱚᱱᱟ ᱫᱚ ᱦᱩᱭᱩᱜ ᱠᱟᱱᱟ, ᱱᱚᱣᱟ ᱛᱮᱫᱚ ᱦᱚᱲᱢᱚ ᱫᱟᱲᱮ ᱢᱟᱭ ᱵᱟᱹᱲᱛᱤ ᱜᱮ, ᱥᱟᱶ ᱥᱟᱶᱛᱮ ᱦᱚᱲᱢᱚ ᱦᱟᱨᱛᱟ ᱨᱮᱱᱟᱜ ᱪᱮᱛᱟᱱᱮ ᱪᱤᱠᱟᱹᱲᱟ ᱟᱨ ᱤᱥᱤᱱ ᱵᱟᱥᱟᱝ ᱞᱟᱹᱜᱤᱫ ᱛᱮᱦᱚᱸ ᱡᱚᱢᱟᱜ ᱮ ᱥᱤᱵᱤᱞ ᱥᱚᱲᱚᱢᱟ᱾ ᱱᱚᱜᱼᱚᱭ ᱡᱮᱢ ᱞᱟᱹᱭ ᱠᱮᱫᱟ ᱤᱛᱤᱞ ᱥᱮ ᱯᱷᱮᱴ ᱡᱟᱛᱤᱭᱚ ᱡᱚᱢᱟᱜ, ᱚᱱᱟ ᱠᱚ ᱡᱚᱢᱟᱜ ᱜᱮ ᱵᱟᱝ ᱚᱠᱟ ᱟᱫᱷᱟᱨ ᱠᱷᱚᱱ ᱧᱟᱢᱚᱜᱼᱟ? ᱦᱳᱭ, ᱱᱚᱣᱟ ᱫᱚ ᱡᱤᱭᱟᱹᱞᱤ ᱛᱷᱚᱠ ᱠᱷᱚᱱ ᱫᱚ ᱧᱟᱢᱚᱜᱼᱟ, ᱡᱮᱢᱚᱱ ᱜᱷᱤ, ᱤᱛᱤᱞ, ᱵᱟᱴᱟᱨ ᱥᱮ ᱢᱟᱠᱷᱚᱱ ᱵᱚᱱ ᱞᱟᱹᱭᱟ᱾ ᱫᱟᱨᱮ ᱱᱟᱹᱲᱤ ᱠᱷᱚᱱ ᱫᱚ ᱧᱟᱢᱚᱜᱼᱟ, ᱡᱮᱞᱮᱠᱟ ᱥᱳᱭᱟᱵᱤᱱ, ᱛᱩᱲᱤ ᱥᱩᱱᱩᱢ, ᱴᱤᱥᱤ ᱥᱩᱱᱩᱢ, ᱥᱩᱨᱡᱚᱢᱩᱠᱷᱤ ᱥᱩᱱᱩᱢ, ᱵᱟᱫᱟᱢ ᱥᱩᱱᱩᱢ, ᱰᱟᱞᱰᱟ, ᱱᱟᱨᱠᱮᱞ ᱮᱢᱟᱱ ᱠᱚ ᱠᱷᱚᱱ᱾ ᱟᱪᱪᱷᱟ᱾ ᱟᱫᱚ ᱮᱴᱟᱜ ᱮᱴᱟᱜ ᱱᱤᱯᱷᱩᱴ ᱡᱚᱢᱟᱜ ᱠᱚ ᱞᱮᱠᱟ ᱱᱚᱣᱟ ᱤᱛᱤᱞ ᱡᱚᱢᱟᱜ ᱦᱚᱸ ᱫᱤᱱᱟᱹᱢ ᱢᱟᱯ ᱥᱩᱢᱩᱝ ᱫᱚ ᱱᱤᱦᱟᱹᱛ ᱜᱮ ᱞᱟᱹᱠᱛᱤ ᱠᱟᱱ ᱜᱮᱭᱟ᱾ ᱚᱱᱟ ᱫᱚ ᱫᱟᱲᱮ ᱥᱮᱬᱟ ᱢᱟᱹᱱᱢᱤ ᱞᱟᱹᱜᱤᱫ ᱫᱚ 35 ᱠᱷᱚᱱ 40 ᱜᱨᱟᱢ ᱫᱤᱱᱟᱹᱢ ᱞᱟᱹᱠᱛᱤ ᱠᱟᱱᱟ᱾ ᱟᱨ 1 ᱥᱮᱨᱢᱟ ᱩᱢᱮᱨᱟᱱ ᱜᱤᱫᱽᱨᱟᱹ ᱠᱚ ᱞᱟᱹᱜᱤᱫ ᱫᱚ ᱠᱮᱡᱤ ᱯᱨᱚᱛᱤ 2 ᱠᱷᱚᱱ 3 ᱜᱨᱟᱢ ᱠᱟᱛᱮᱫ ᱞᱟᱹᱠᱛᱤᱭᱟ᱾ ᱟᱫᱚ ᱱᱚᱣᱟ ᱥᱚᱨᱠᱚᱨᱟ ᱟᱢᱤᱥ ᱥᱮ ᱤᱛᱤᱞ ᱞᱮᱠᱟᱱ ᱡᱚᱢᱟᱜ ᱠᱚ ᱵᱮᱜᱚᱨ ᱛᱮᱦᱚᱸ ᱦᱚᱲᱢᱚ ᱨᱮ ᱱᱤᱭᱩᱴᱨᱮᱥᱚᱱ ᱧᱟᱢ ᱞᱟᱹᱜᱤᱫ ᱟᱨᱦᱚᱸ ᱵᱮᱥ ᱠᱤᱪᱷᱩ ᱫᱟᱱᱟᱝ ᱛᱷᱚᱠ ᱨᱮᱱᱟᱜ ᱡᱚᱢᱟᱜ ᱠᱚᱦᱚᱸ ᱢᱮᱱᱟᱜᱼᱟ᱾ ᱚᱱᱟ ᱠᱚᱫᱚ ᱚᱠᱟ ᱞᱮᱠᱟ? ᱚᱱᱟ ᱠᱚᱫᱚ ᱦᱩᱭᱩᱜ ᱠᱟᱱᱟ, ᱡᱟᱦᱟᱸ ᱫᱚ ᱦᱩᱭᱩᱜ ᱠᱟᱱᱟ ᱵᱷᱤᱴᱟᱢᱤᱱ, ᱠᱷᱚᱱᱤᱡᱚ ᱵᱩᱞᱩᱝ ᱟᱨ ᱱᱟᱯᱟᱭ ᱧᱩ ᱫᱟᱜ᱾ ᱟᱫᱚ ᱚᱱᱟ ᱵᱟᱨ ᱦᱟᱹᱴᱤᱧ ᱵᱷᱤᱴᱟᱢᱤᱱ ᱠᱚ ᱢᱩᱫᱽ ᱨᱮᱦᱚᱸ ᱵᱟᱹᱲᱛᱤ ᱞᱟᱹᱠᱛᱤ, ᱡᱮᱞᱮᱠᱟ vitamin A, folic acid, vitamin B12, vitamin C, E, vitamin D, vitamin B2 ᱞᱮᱠᱟᱱ ᱵᱷᱤᱴᱟᱢᱤᱱ ᱠᱚ᱾ ᱠᱷᱚᱱᱤᱡᱚ ᱵᱩᱞᱩᱝ ᱢᱩᱫᱽᱨᱮ ᱠᱮᱞᱥᱤᱭᱟᱢ, ᱯᱷᱚᱥᱯᱷᱚᱨᱟᱥ, ᱯᱚᱴᱟᱥᱤᱭᱟᱢ, ᱢᱮᱲᱦᱮᱫ ᱢᱮᱱᱫᱚ ᱟᱭᱨᱚᱱ ᱟᱨ ᱟᱭᱳᱰᱤᱱ ᱮᱢᱟᱱ ᱠᱚ ᱞᱟᱹᱠᱛᱤ ᱢᱮᱱᱟᱜᱼᱟ᱾ ᱟᱨ ᱱᱚᱣᱟ ᱠᱚ ᱥᱟᱶᱛᱮ ᱫᱤᱱᱟᱹᱢ 3-4 ᱞᱤᱴᱟᱨ ᱱᱟᱯᱟᱭ ᱧᱩ ᱫᱟᱜ ᱫᱚ ᱱᱤᱦᱟᱹᱛ ᱜᱮ ᱞᱟᱹᱠᱛᱤᱭᱟ᱾ ᱟᱪᱪᱷᱟ᱾ ᱟᱫᱚ ᱞᱟᱹᱭᱮᱱ ᱱᱤᱭᱩᱴᱨᱤᱥᱚᱱ ᱞᱟᱹᱜᱤᱫ ᱡᱚᱢᱟᱜ ᱠᱚ ᱢᱩᱫᱽ ᱨᱮᱦᱚᱸ ᱚᱠᱟ ᱠᱚ ᱚᱠᱛᱚ ᱥᱮ ᱚᱠᱛᱚ ᱨᱮᱫᱚ ᱮᱠᱮᱱ ᱡᱚᱢᱟᱜ ᱥᱩᱢᱩᱝ ᱠᱷᱚᱱ ᱫᱚ ᱱᱚᱣᱟ ᱠᱚ ᱵᱷᱤᱴᱟᱢᱤᱱ ᱥᱮ ᱠᱷᱚᱱᱤᱡᱚ ᱵᱩᱞᱩᱝ ᱠᱚᱨᱮᱱᱟᱜ ᱜᱷᱟᱹᱴᱛᱤ ᱫᱚ ᱵᱟᱝ ᱢᱮᱴᱟᱜᱼᱟ᱾ ᱚᱱᱟᱛᱮ ᱱᱚᱣᱟ ᱠᱚ ᱜᱷᱟᱹᱴᱛᱤ ᱢᱮᱴᱟᱣ ᱞᱟᱹᱜᱤᱫ ᱟᱵᱚ ᱫᱤᱥᱚᱢ ᱨᱮᱱ ᱵᱷᱟᱨᱚᱛ ᱥᱚᱨᱠᱟᱨᱟᱜ ᱟᱹᱰᱤ ᱞᱮᱠᱟᱱ ᱠᱟᱹᱢᱤ ᱦᱚᱨᱟ ᱢᱮᱱᱟᱜ ᱛᱟᱭᱟ ᱥᱮ ᱥᱟᱵ ᱟᱠᱟᱫᱟ, ᱡᱟᱛᱮ ᱟᱵᱚ ᱫᱤᱥᱚᱢ ᱨᱮᱱ ᱟᱛᱳ ᱫᱤᱥᱚᱢ ᱦᱚᱲ ᱠᱚ ᱱᱤᱯᱷᱩᱴ ᱦᱚᱲᱢᱚ ᱟᱛᱮ ᱠᱚ ᱵᱟᱧᱪᱟᱣ ᱛᱟᱦᱮᱸ ᱫᱟᱲᱮᱭᱟᱜᱼᱟ᱾ ᱚᱱᱟ ᱠᱚ ᱠᱟᱹᱢᱤ ᱦᱚᱨᱟ ᱠᱚ ᱢᱩᱫᱽᱨᱮ ᱵᱮᱥ ᱠᱤᱪᱷᱩ ᱱᱤᱭᱩᱴᱨᱤᱥᱚᱱ ᱯᱨᱚᱠᱚᱞᱯᱚ ᱢᱮᱱᱟᱜᱼᱟ, ᱡᱮᱞᱮᱠᱟ ANP, Applied Nutrition Program, SNP, Special Nutrition Program, ICDC, Integrated Child Development Scheme, ᱟᱨ ᱯᱩᱱᱟᱜ ᱫᱚ ᱦᱩᱭᱩᱜ ᱠᱟᱱᱟ MDM, ᱱᱚᱜᱼᱚᱭ ᱡᱮᱢᱚᱱ ᱥᱠᱩᱞ ᱠᱚᱨᱮ ᱱᱮᱛᱟᱨ ᱠᱚ ᱮᱢᱟ ᱠᱚ ᱠᱟᱱᱟ ᱢᱤᱰ ᱰᱮ ᱢᱤᱞ ᱯᱨᱳᱜᱨᱟᱢ, ᱱᱚᱜᱼᱚ ᱱᱚᱝᱠᱟᱱᱟᱜ᱾ ᱟᱫᱚ ᱱᱚᱣᱟ ᱠᱚ ᱯᱨᱳᱜᱨᱟᱢ ᱵᱮᱜᱚᱨ ᱦᱚᱸ ᱱᱤᱯᱷᱩᱴ ᱨᱮᱱᱟᱜ ᱜᱷᱟᱹᱴᱛᱤ ᱢᱮᱴᱟᱣ ᱟᱨ ᱟᱡᱟᱨ ᱵᱮᱢᱟᱨ ᱠᱚ ᱫᱩᱜ ᱫᱟᱨᱟᱢ ᱞᱟᱹᱜᱤᱫ ᱛᱮ ᱥᱚᱨᱠᱟᱨᱟᱜ ᱟᱹᱰᱤ ᱞᱮᱠᱟᱱ ᱠᱟᱹᱢᱤ ᱦᱚᱨᱟ ᱢᱮᱱᱟᱜᱼᱟ᱾ ᱚᱱᱟ ᱠᱚᱫᱚ ᱚᱠᱟ ᱡᱟᱦᱟᱸ ᱫᱚ ᱦᱩᱭᱩᱜ ᱠᱟᱱᱟ, ᱦᱳᱭ, ᱚᱱᱟ ᱠᱚᱫᱚ ᱦᱩᱭᱩᱜ ᱠᱟᱱᱟ ᱱᱤᱭᱩᱴᱨᱤᱥᱚᱱ ᱨᱮᱱᱟᱜ ᱚᱵᱷᱟᱵᱽ ᱥᱮ ᱟᱱᱟᱴ ᱴᱮᱠᱟᱣ ᱫᱟᱨᱟᱢ ᱠᱟᱹᱢᱤ ᱦᱚᱨᱟ᱾ ᱢᱮᱱᱫᱚ Nutrition Deficiency Control Program or Prophylaxis᱾ ᱱᱚᱣᱟ ᱯᱨᱳᱜᱨᱟᱢ ᱞᱟᱛᱟᱨ ᱨᱮ ᱥᱚᱨᱠᱟᱨ ᱯᱟᱦᱴᱟ ᱠᱷᱚᱱ ᱥᱚᱨᱠᱟᱨᱤ ᱦᱟᱥᱯᱟᱛᱟᱞ ᱠᱚᱨᱮ ᱟᱭᱢᱟ ᱯᱨᱳᱜᱨᱟᱢ ᱜᱮ ᱢᱮᱱᱟᱜᱼᱟ᱾ ᱚᱱᱟ ᱠᱚ ᱯᱨᱳᱜᱨᱟᱢ ᱠᱚᱫᱚ ᱦᱩᱭᱩᱜ ᱠᱟᱱᱟ Nutrition Prophylaxis Program for Prevention of Nutrition Blindness, ᱢᱮᱱᱫᱚ ᱱᱤᱭᱩᱴᱨᱤᱥᱚᱱ ᱟᱱᱟᱴ ᱛᱮ ᱢᱮᱫ ᱠᱟᱬᱟ ᱠᱷᱚᱱ ᱴᱮᱠᱟᱣ ᱫᱟᱨᱟᱢ ᱠᱟᱹᱢᱤ ᱦᱚᱨᱟ᱾ ᱦᱮᱸ, ᱫᱚᱥᱟᱨ ᱫᱚ ᱦᱩᱭᱩᱜ ᱠᱟᱱᱟ National Nutritional Anemia Prophylaxis Program, ᱢᱮᱱᱫᱚ ᱵᱟᱝ ᱱᱤᱭᱩᱴᱨᱤᱥᱚᱱ ᱠᱷᱟᱹᱛᱤᱨ, ᱢᱟᱭᱟᱢ ᱠᱚᱢ ᱠᱷᱟᱹᱛᱤᱨ ᱮᱱᱤᱢᱤᱭᱟ ᱠᱟᱹᱢᱤ ᱦᱚᱨᱟ᱾ ᱟᱨ ᱛᱮᱥᱟᱨ ᱦᱩᱭᱩᱜ ᱠᱟᱱᱟ IDD control programme, ᱢᱮᱱᱫᱚ ᱟᱭᱳᱰᱤᱱ ᱨᱮᱱᱟᱜ ᱟᱱᱟᱴ ᱮᱴᱠᱮᱴᱚᱬᱮ ᱴᱮᱠᱟᱣ ᱫᱟᱨᱟᱢ ᱠᱟᱹᱢᱤ ᱦᱚᱨᱟ᱾ ᱟᱫᱚ ᱱᱚᱣᱟ ᱠᱚ ᱱᱟᱱᱟ ᱦᱩᱱᱟᱹᱨ ᱯᱨᱳᱜᱨᱟᱢ ᱥᱮ ᱠᱟᱹᱢᱤ ᱦᱚᱨᱟ ᱛᱟᱞᱟ ᱛᱮᱜᱮ ᱥᱚᱨᱠᱟᱨᱮ ᱠᱷᱚᱡᱚᱜ ᱠᱟᱱᱟ ᱟᱛᱳ ᱫᱤᱥᱚᱢ ᱨᱮᱱ ᱥᱮ ᱫᱤᱥᱚᱢ ᱨᱮᱱ ᱥᱟᱱᱟᱢ ᱢᱟᱹᱱᱢᱤ ᱱᱤᱭᱩᱴᱨᱤᱥᱚᱱ ᱞᱮᱠᱟᱱ ᱟᱱᱟᱴ ᱮᱴᱠᱮᱴᱚᱬᱮ ᱞᱟᱹᱭᱛᱮ ᱟᱞᱚ ᱠᱚ ᱧᱩᱨ ᱧᱟᱢᱚᱜ ᱢᱟ᱾ ᱱᱚᱣᱟ ᱞᱟᱹᱜᱤᱫ ᱥᱚᱨᱠᱟᱨ ᱟᱵᱚ ᱡᱮᱞᱮᱠᱟ ᱜᱚᱲᱚᱭ ᱮᱢᱟᱵᱚᱱ ᱠᱟᱱᱟ, ᱚᱱᱟ ᱞᱮᱠᱟᱛᱮ ᱟᱵᱚ ᱦᱚᱸ ᱱᱤᱛᱚᱜ ᱫᱚ ᱞᱟᱹᱠᱛᱤᱜ ᱠᱟᱱᱟ ᱥᱚᱨᱠᱟᱨ ᱦᱚᱸ ᱜᱚᱲᱚ ᱥᱟᱶᱛᱮ ᱥᱚᱨᱠᱟᱨᱮ ᱪᱟᱞᱮᱫ ᱠᱟᱱ ᱱᱤᱭᱩᱴᱨᱤᱥᱚᱱ ᱫᱟᱲᱮ ᱦᱚᱸ ᱟᱵᱚᱣᱟᱜ ᱟᱛᱟᱝ ᱫᱟᱨᱟᱢ᱾ ᱚᱱᱟᱛᱮ ᱛᱮᱦᱮᱧ ᱥᱟᱱᱟᱢ ᱢᱟᱹᱱᱢᱤ ᱜᱮ ᱩᱭᱦᱟᱹᱨ ᱞᱟᱹᱠᱛᱤᱜ ᱠᱟᱱ ᱛᱟᱵᱚᱱᱟ, ᱟᱹᱛᱷᱟᱹᱲᱤ ᱦᱟᱺᱰᱤ ᱯᱟᱹᱣᱨᱟᱹ ᱥᱮ ᱱᱮᱥᱟ ᱠᱚ ᱵᱟᱝ ᱧᱩ ᱠᱟᱛᱮᱫ ᱱᱟᱭ ᱱᱟᱯᱟᱭ ᱟᱨ ᱱᱤᱯᱷᱩᱴ ᱛᱮ ᱱᱚᱣᱟ ᱫᱷᱟᱹᱨᱛᱤ ᱯᱩᱨᱤ ᱨᱮ ᱵᱟᱧᱪᱟᱣ ᱛᱟᱦᱮᱱ ᱞᱟᱹᱜᱤᱫ ᱛᱮ ᱱᱟᱯᱟᱭ ᱧᱩ ᱡᱚᱢ ᱫᱚ ᱱᱤᱦᱟᱹᱛ ᱜᱮ ᱞᱟᱹᱠᱛᱤ ᱠᱟᱱ ᱛᱟᱵᱚᱱᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱰᱟᱠᱛᱟᱨ ᱵᱟᱹᱵᱩ, ᱱᱚᱣᱟ ᱱᱤᱭᱩᱴᱨᱤᱥᱚᱱ ᱵᱟᱵᱚᱫ᱾ ᱰᱟᱠᱛᱟᱨ ᱵᱟᱹᱵᱩ, ᱢᱩᱪᱟᱹᱫ ᱨᱮ ᱱᱮ ᱦᱚᱲ ᱴᱷᱮᱱ ᱱᱚᱣᱟ ᱱᱤᱭᱩᱴᱨᱤᱥᱚᱱ ᱵᱟᱵᱚᱫ ᱟᱢᱟᱜ ᱥᱟᱸᱫᱮᱥ ᱫᱚ ᱪᱮᱫ? ᱱᱚᱣᱟ ᱱᱤᱭᱩᱴᱨᱤᱥᱚᱱ ᱵᱟᱵᱚᱫ ᱥᱟᱸᱫᱮᱥ ᱢᱮᱱᱛᱮ ᱫᱚ ᱡᱟᱛᱮ ᱟᱵᱚᱨᱮᱱ ᱦᱚᱲ ᱠᱚ ᱱᱟᱯᱟᱭ ᱡᱚᱢ ᱧᱩ ᱠᱟᱛᱮᱫ ᱱᱚᱣᱟ ᱫᱷᱟᱹᱲᱤ ᱫᱷᱟᱹᱨᱛᱤ ᱯᱩᱨᱤ ᱨᱮᱠᱚ ᱛᱟᱲᱟᱢ ᱵᱟᱲᱟ ᱫᱟᱲᱮᱭᱟᱜ ᱢᱟ᱾ ᱦᱮᱸ, ᱱᱤᱭᱟᱹ ᱜᱮ ᱟᱸᱥ ᱫᱚ᱾ ᱱᱤᱭᱩᱴᱨᱤᱥᱚᱱ ᱵᱟᱵᱚᱫ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟᱭ ᱛᱟᱦᱮᱸ ᱠᱟᱱᱟ ᱰᱟᱠᱛᱟᱨ ᱦᱤᱨᱚᱱᱢᱚᱭ ᱢᱟᱱᱰᱤ ᱜᱚᱢᱠᱮ᱾ ᱜᱚᱢᱠᱮ, ᱛᱮᱦᱮᱧᱟᱜ ᱜᱟᱞᱢᱟᱨᱟᱣ ᱫᱚ ᱱᱚᱰᱮ ᱜᱮ ᱢᱩᱪᱟᱹᱫ ᱦᱩᱭᱩᱜᱼᱟ᱾ ᱢᱟ ᱥᱟᱱᱛᱟᱲᱤ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱢᱟ ᱡᱚᱦᱟᱨ᱾ ᱦᱳᱭ, ᱢᱟ ᱡᱚᱦᱟᱨ᱾ ᱱᱤᱭᱩᱴᱨᱤᱥᱚᱱ ᱵᱟᱵᱚᱛ ᱰᱟᱠᱛᱟᱨ ᱦᱤᱨᱚᱱᱢᱚᱭ ᱢᱟᱱᱰᱤ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱥᱤᱛᱟᱨᱟᱢ ᱵᱟᱥᱠᱮ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱥᱮᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱟᱸᱡᱚᱢᱚᱜᱼᱟ ᱵᱚᱫᱚᱞᱚᱜ ᱠᱟᱱ ᱚᱠᱛᱚ ᱨᱮ ᱦᱚᱲ ᱦᱚᱯᱚᱱ ᱠᱚ᱾ ᱱᱚᱣᱟ ᱥᱟᱛᱟᱢ ᱵᱟᱵᱚᱛ ᱜᱟᱞᱢᱟᱨᱟᱣ ᱥᱮᱞᱮᱫᱚᱜᱼᱟ ᱠᱚ ᱮᱥᱤᱥᱴᱮᱱᱴ ᱯᱨᱚᱯᱷᱮᱥᱟᱨ ᱥᱨᱤᱯᱚᱛᱤ ᱴᱩᱰᱩ, ᱮᱥᱤᱥᱴᱮᱱᱴ ᱯᱨᱚᱯᱷᱮᱥᱟᱨ ᱨᱟᱡᱤᱵ ᱢᱩᱨᱢᱩ ᱟᱨ ᱥᱩᱛᱞᱟᱞ ᱥᱚᱨᱮᱱ᱾ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱚᱱᱤᱞ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱞᱤᱞᱢᱩᱱᱤ ᱴᱩᱰᱩᱣᱟᱜ ᱥᱮᱨᱮᱧ, ᱟᱨ ᱟᱸᱡᱚᱢᱚᱜᱼᱟ ᱚᱡᱚᱭ ᱜᱟᱰᱟ ᱰᱷᱤᱯ ᱨᱮ ᱱᱟᱛᱷᱟᱱᱤᱭᱮᱞ ᱢᱩᱨᱢᱩᱣᱟᱜ ᱢᱚᱦᱚᱛᱟᱱ ᱥᱟᱶᱦᱮᱫ ᱠᱟᱹᱢᱤ ᱵᱟᱵᱚᱛ ᱛᱷᱩᱛᱤ᱾ ᱛᱷᱩᱛᱤᱭᱟᱭ ᱚᱱᱚᱞ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱢᱮᱱᱚᱠᱟ ᱦᱟᱸᱥᱫᱟ ᱟᱨ ᱡᱚᱱᱚᱱᱤ ᱦᱮᱢᱵᱽᱨᱚᱢ᱾